हमारा आखिरी वीडियो होने वाला है यूट्यूब में। क्यों होने वाला है आखिरी? ᱜᱟᱛᱮ ᱠᱚ ᱡᱚᱛᱚ ᱠᱚ ᱥᱟᱹᱜᱩᱱ ᱡᱚᱦᱟᱨ ᱤᱭᱩᱴᱩᱵᱽ ᱪᱮᱱᱮᱞ ᱨᱮ᱾ ᱟᱨ ᱛᱮᱦᱮᱧ ᱦᱮᱡ ᱠᱟᱹᱱᱟᱹᱧ ᱢᱤᱫᱴᱟᱝ ᱫᱩᱠ ᱠᱷᱚᱵᱚᱨ ᱜᱮ, ᱡᱮᱞᱮᱠᱟ ᱯᱨᱚᱠᱟᱥ ᱟᱨ ᱥᱟᱛᱤ ᱡᱟᱦᱟᱸ ᱛᱷᱟᱢᱵᱱᱮᱞ ᱵᱚᱱ ᱧᱮᱞ ᱠᱮᱫᱟ, ᱚᱱᱟ ᱩᱱᱠᱤᱱᱟᱜ ᱵᱟᱨᱮ ᱛᱮᱜᱮ᱾ ᱟᱨ ᱩᱱᱠᱤᱱ ᱥᱟᱹᱨᱤᱜᱮ ᱵᱷᱤᱰᱤᱭᱳ ᱵᱮᱱᱟᱣ ᱠᱤᱱ ᱵᱚᱱᱫ ᱞᱟᱹᱜᱤᱫ ᱥᱮ ᱵᱟᱹᱠᱤᱱ ᱵᱚᱱᱫ ᱞᱟᱹᱜᱤᱫ, ᱚᱱᱟ ᱵᱟᱨᱮ ᱛᱮᱵᱚᱱ ᱵᱟᱰᱟᱭᱟ᱾ ᱥᱟᱹᱨᱤᱜᱮ ᱛᱮᱦᱮᱧ ᱩᱱᱠᱤᱱ ᱵᱷᱤᱰᱤᱭᱳ ᱵᱮᱱᱟᱣ ᱠᱤᱱ ᱵᱚᱱᱫ ᱞᱟᱹᱜᱤᱫ᱾ ᱟᱨ ᱩᱱᱠᱤᱱᱟᱜ ᱵᱷᱤᱰᱤᱭᱳ ᱠᱞᱤᱯ ᱤᱧ ᱧᱮᱞ ᱠᱮᱫᱟ, ᱯᱩᱨᱟᱹᱧ ᱧᱮᱞ ᱠᱮᱫᱟ, ᱟᱨ ᱪᱮᱫᱟᱜ ᱠᱤᱱ ᱵᱚᱱᱫ ᱞᱟᱹᱜᱤᱫ᱾ ᱥᱟᱹᱨᱤ ᱜᱟᱛᱮ ᱠᱚ, ᱟᱵᱚ ᱦᱚᱲ ᱥᱮ ᱟᱵᱚ ᱥᱟᱱᱛᱟᱲ ᱟᱹᱰᱤ ᱵᱟᱹᱲᱤᱡ ᱪᱚᱞᱚᱱ ᱦᱚᱲ ᱠᱟᱱᱟ ᱵᱚᱱ᱾ ᱚᱠᱟᱴᱟᱜ ᱥᱟᱹᱨᱤ ᱞᱮᱠᱟᱛᱮ ᱪᱟᱞᱟᱜ ᱡᱟᱹᱨᱩᱲ ᱠᱟᱱᱟ, ᱚᱱᱠᱟ ᱵᱟᱵᱚᱱ ᱪᱟᱞᱟᱜᱼᱟ᱾ ᱡᱮ ᱩᱱᱠᱤᱱᱟᱜ ᱫᱚ ᱪᱮᱫ ᱠᱷᱟᱹᱛᱤᱨ ᱛᱮ ᱫᱚᱦᱚ ᱠᱮᱫᱮᱭᱟ, ᱚᱱᱟ ᱵᱩᱡᱽ ᱫᱟᱲᱮᱭᱟᱜ ᱠᱟᱱ ᱜᱮᱭᱟ᱾ ᱩᱱᱤ ᱠᱩᱲᱤ ᱯᱷᱟர்ᱥᱴ ᱨᱮ 3 ᱥᱟᱞᱮ ᱤᱱᱛᱮᱡᱟᱨ ᱠᱮᱫᱟ ᱩᱱᱤ ᱠᱷᱟᱹᱛᱤᱨ᱾ ᱟᱨ ᱥᱮᱠᱮᱱᱰ ᱨᱮ ᱱᱚᱣᱟ ᱜᱮ, ᱵᱚᱞᱮ ᱩᱱᱤ ᱠᱷᱟᱹᱛᱤᱨ ᱵᱟᱝᱞᱟᱫᱮᱥ ᱮ ᱦᱮᱡ ᱮᱱᱟ ᱞᱤᱜᱟᱞ ᱛᱟᱹᱨᱤᱠᱟᱛᱮ᱾ ᱵᱟᱝᱞᱟᱫᱮᱥ ᱠᱷᱚᱱ ᱦᱮᱡ ᱮᱱᱟ ᱡᱷᱟᱲᱠᱷᱚᱸᱰ ᱛᱮ ᱞᱤᱜᱟᱞ ᱛᱟᱹᱨᱤᱠᱟᱛᱮ᱾ ᱚᱱᱟ ᱢᱤᱫᱴᱮᱡ ᱦᱩᱭᱱᱟ᱾ ᱫᱩᱞᱟᱹᱲ ᱢᱮᱱᱟᱜ ᱛᱟᱹᱠᱤᱱ ᱨᱮᱜᱮ ᱛᱚ, ᱫᱩᱞᱟᱹᱲ ᱢᱮᱱᱟᱜ ᱛᱟᱹᱠᱤᱱ ᱨᱮᱜᱮ ᱩᱱᱤ ᱦᱮᱡ ᱮᱱᱟ᱾ ᱟᱨ ᱯᱨᱚᱠᱟᱥ ᱫᱚ ᱚᱱᱟ ᱤᱭᱟᱹ ᱛᱮᱜᱮ ᱫᱚᱦᱚ ᱠᱮᱫᱮᱭᱟ, ᱡᱮ ᱫᱩᱞᱟᱹᱲ ᱢᱮᱱᱟᱜ ᱠᱷᱟᱹᱛᱤᱨ ᱛᱮ 3 ᱥᱟᱞᱮ ᱤᱱᱛᱮᱡᱟᱨ ᱠᱮᱫᱟ᱾ ᱵᱩᱡᱽ ᱢᱮ, ᱢᱤᱫ ᱛᱷᱟᱨᱰ ᱨᱮᱵᱚᱱ ᱧᱮᱞ ᱞᱮᱠᱷᱟᱡ ᱟᱵᱚ ᱫᱚ ᱢᱤᱫᱴᱟᱝ ᱥᱟᱱᱛᱟᱞ ᱟᱹᱫᱤᱵᱟᱹᱥᱤ ᱠᱟᱱᱟ ᱵᱚᱱ᱾ ᱟᱨ ᱚᱱᱟ ᱤᱭᱟᱹ ᱛᱮᱜᱮ ᱟᱵᱚᱨᱮ ᱡᱟᱦᱟᱸᱭ ᱫᱚ ᱵᱟᱠᱚ ᱴᱷᱟᱶᱚᱜᱼᱟ, ᱟᱨ ᱡᱟᱦᱟᱸᱭ ᱮᱴᱟᱜ ᱦᱚᱲ ᱠᱚ ᱴᱷᱟᱶᱚᱜᱼᱟ, ᱡᱟᱦᱟᱸᱭ ᱠᱩᱲᱤ ᱠᱩᱥᱤ ᱵᱚᱱᱟ, ᱵᱟᱠᱚ ᱠᱩᱥᱤ ᱵᱚᱱᱟ, ᱟᱹᱰᱤ ᱠᱚᱢ ᱠᱩᱥᱤ ᱵᱚᱱᱟ᱾ ᱟᱵᱚᱣᱟᱜ ᱪᱮᱫ ᱦᱚᱸ ᱚᱱᱠᱟ ᱯᱟᱦᱪᱟᱱ ᱵᱟᱵᱚᱱ ᱵᱮᱱᱟᱣ ᱫᱟᱲᱮ ᱠᱟᱣᱫᱟ᱾ ᱚᱞᱪᱤᱠᱤ ᱨᱮ ᱚᱞᱪᱤᱠᱤ ᱨᱮᱵᱚᱱ ᱞᱟᱹᱲᱦᱟᱹᱭ ᱠᱟᱱᱟ, ᱢᱤᱫ ᱦᱚᱲᱮ ᱥᱟᱯᱳᱨᱴ ᱫᱟ, ᱢᱤᱫ ᱦᱚᱲ ᱵᱟᱝ᱾ ᱚᱱᱠᱟ ᱞᱮᱠᱟ ᱟᱭᱢᱟ ᱢᱮᱱᱟᱜ ᱵᱚᱱᱟ ᱟᱵᱚ ᱞᱟᱛᱟᱨ, ᱢᱤᱫᱴᱮᱱ ᱫᱷᱚᱨᱚᱢ ᱠᱳᱰ ᱵᱟᱹᱱᱩᱜ ᱛᱟᱵᱚᱱᱟ᱾ ᱫᱷᱚᱨᱚᱢ ᱠᱳᱰ ᱞᱟᱹᱲᱦᱟᱹᱭ ᱠᱟᱱᱟ ᱵᱚᱱ, ᱛᱚ ᱤᱥᱟᱹᱭ ᱵᱤᱫᱤᱱ ᱨᱮᱵᱚᱱ ᱪᱟᱞᱟᱜ ᱠᱟᱱᱟ, ᱟᱨ ᱥᱟᱨᱱᱟ ᱵᱟᱞᱟ ᱵᱟᱹᱱᱩᱜ ᱠᱚᱣᱟ, ᱪᱟᱞᱟᱜ ᱠᱟᱱᱟ ᱠᱚ ᱚᱠᱚᱭ ᱫᱚ ᱦᱤᱱᱫᱩ ᱨᱮ, ᱚᱠᱚᱭ ᱫᱚ ᱤᱥᱟᱹᱭ ᱨᱮ, ᱚᱱᱠᱟ ᱢᱮᱱᱟᱜ ᱵᱚᱱᱟ᱾ ᱟᱨ ᱢᱤᱫ ᱠᱟᱛᱷᱟᱧ ᱢᱮᱱᱟ, ᱡᱮ ᱥᱟᱹᱨᱤ ᱩᱱᱠᱤᱱ ᱠᱤᱱ ᱫᱩᱞᱟᱹᱲ ᱠᱟᱫᱟ, ᱮᱱᱛᱮ ᱱᱩᱠᱤᱱᱟᱜ ᱡᱟᱦᱟᱸ ᱛᱟᱹᱨᱤᱠᱟᱧ ᱧᱮᱞ ᱠᱮᱫᱟ, ᱡᱮ ᱡᱟᱦᱟᱸ ᱵᱷᱤᱰᱤᱭᱳᱧ ᱯᱷᱚᱞᱳ ᱟᱠᱟᱫ ᱛᱟᱹᱠᱤᱱᱟ, ᱚᱱᱟᱛᱮ ᱤᱧ ᱫᱚ ᱱᱩᱠᱤᱱ ᱥᱟᱯᱳᱨᱴ ᱠᱤᱱ ᱠᱟᱱᱟ᱾ ᱟᱨ ᱤᱧ ᱦᱚᱸ ᱤᱱᱴᱟᱨᱠᱟᱥᱴ ᱢᱮᱨᱮᱡᱽ ᱨᱮ ᱟᱹᱰᱤ ᱡᱟᱹᱥᱛᱤ, ᱪᱮᱫ ᱠᱚ ᱢᱮᱱᱟ, ᱵᱚᱞᱮ ᱵᱟᱹᱧ ᱠᱩᱥᱤᱭᱟᱜᱼᱟ, ᱟᱹᱰᱤ ᱜᱮ ᱵᱟᱹᱧ ᱠᱩᱥᱤᱭᱟᱜᱼᱟ᱾ ᱟᱨ ᱱᱩᱠᱤᱱᱟᱜ ᱫᱚ ᱪᱮᱫᱟᱜ ᱪᱚ ᱤᱧᱟᱹᱜ ᱢᱚᱱᱮ ᱢᱮᱱᱫᱟ, ᱵᱟᱝ, ᱥᱟᱹᱨᱤᱜᱮ, ᱠᱤᱱᱛᱩ ᱥᱟᱹᱨᱤ ᱠᱤᱱ ᱠᱟᱹᱢᱤ ᱠᱟᱫᱟ᱾ ᱟᱨ ᱮᱠᱮᱱ ᱮᱠᱢᱟᱛᱨᱚ ᱤᱧ ᱫᱩᱞᱟᱹᱲᱤᱧ ᱥᱟᱯᱳᱨᱴᱟ, ᱚᱱᱟ ᱫᱚᱧ ᱵᱟᱰᱟᱭᱟ᱾ ᱴᱷᱤᱠ ᱛᱮ ᱫᱤᱥᱟᱹ ᱠᱟᱜ ᱯᱮ, ᱡᱟᱦᱟᱸ ᱥᱮᱫ ᱯᱮ ᱧᱟᱯᱟᱢᱤᱧ ᱥᱮ ᱯᱮ ᱧᱮᱞᱤᱧ ᱥᱮ ᱤᱧᱟᱹᱜ ᱵᱷᱤᱰᱤᱭᱳ ᱨᱮᱯᱮ ᱧᱮᱞᱟ, ᱛᱚ ᱫᱩᱞᱟᱹᱲ ᱫᱚᱧ ᱥᱟᱯᱳᱨᱴᱟᱜ ᱜᱮᱭᱟ᱾ ᱵᱚᱞᱮ ᱥᱟᱹᱨᱤ ᱛᱟᱹᱨᱤᱠᱟ ᱫᱚ ᱢᱮᱱᱟᱜ, ᱡᱟᱦᱟᱸ ᱞᱮᱠᱟ ᱟᱵᱚᱨᱮᱱ ᱠᱩᱲᱤ ᱠᱚ ᱠᱚ ᱪᱟᱞᱟᱜ ᱠᱟᱱᱟ, ᱡᱟᱦᱟᱸ ᱠᱚ ᱡᱟᱶᱟᱭᱚᱜ ᱠᱟᱱᱟ, ᱩᱱᱠᱩ ᱪᱮᱫ ᱠᱚ ᱪᱤᱠᱟᱹᱭᱮᱫᱟ? ᱟᱵᱚᱣᱟᱜ ᱡᱟᱹᱛᱤ ᱠᱚ ᱤᱫᱤᱭᱮᱫᱟ᱾ ᱡᱟᱹᱛᱤ ᱠᱚᱫᱚ ᱚᱱᱟ ᱡᱟᱹᱛᱤ ᱛᱮ ᱦᱟᱸᱰᱮ ᱯᱷᱟᱭᱫᱟ ᱩᱴᱷᱟᱹᱣᱟ᱾ ᱚᱠᱚᱭ ᱩᱴᱷᱟᱹᱣᱟ? ᱟᱡ ᱠᱩᱲᱤ, ᱠᱩᱲᱤ ᱵᱟᱭ ᱩᱴᱷᱟᱹᱣᱟ, ᱟᱡ ᱡᱟᱶᱟᱭ ᱩᱴᱷᱟᱹᱣᱟ᱾ ᱟᱵᱚᱣᱟᱜ ᱚᱠᱟ ᱫᱚ, ᱟᱵᱚᱣᱟᱜ ᱡᱟᱦᱟᱸ ᱫᱚ ᱪᱮᱫ ᱠᱚ ᱢᱮᱛᱟᱜᱼᱟ, ᱟᱨᱚᱠᱥᱚᱱ ᱨᱮᱱᱟᱜ, ᱚᱱᱟᱛᱮ ᱦᱟᱸᱰᱮ ᱞᱟᱵᱷ ᱮ ᱩᱴᱷᱟᱹᱣᱟ, ᱚᱱᱟ ᱠᱷᱟᱹᱛᱤᱨ ᱛᱮ ᱟᱵᱚ ᱠᱚ ᱦᱟᱲᱚᱵ ᱮᱫ ᱵᱚᱱᱟ᱾ ᱩᱱᱤ ᱠᱷᱩᱥᱤ ᱛᱟᱦᱮᱱ ᱵᱟᱠᱷᱨᱟ ᱫᱚ ᱵᱟᱝ᱾ ᱛᱟᱭᱚᱢ ᱛᱮ ᱠᱩᱲᱤ ᱢᱚᱡᱽᱵᱩᱨᱚᱜ ᱠᱟᱱᱟ, ᱟᱨ ᱚᱸᱰᱮ ᱠᱷᱩᱥᱤ ᱫᱚ ᱵᱟᱭ ᱛᱟᱦᱮᱱ ᱠᱟᱱᱟ, ᱢᱚᱡᱽᱵᱩᱨ ᱛᱮ ᱛᱟᱦᱮᱱ ᱠᱟᱱᱟ, ᱜᱤᱫᱟᱹᱨ ᱯᱤᱫᱟᱹᱨ ᱠᱚ ᱦᱩᱭᱩᱜ ᱠᱟᱱᱟ, ᱟᱨ ᱛᱟᱠᱞᱤᱯ ᱮ ᱥᱟᱦᱟᱣ ᱮᱫᱟ, ᱟᱨ ᱢᱮᱱᱫᱟ ᱢᱚᱡᱽ ᱜᱮ᱾ ᱟᱨ ᱟᱭᱢᱟ ᱦᱚᱲ ᱵᱚᱱ ᱧᱮᱞᱮᱫ ᱠᱚᱣᱟ ᱡᱮ ᱟᱭᱢᱟ ᱠᱩᱲᱤ ᱵᱚᱱ ᱧᱮᱞᱮᱫ ᱠᱚᱣᱟ, ᱦᱚᱲ ᱠᱩᱲᱤ ᱛᱤᱱᱟᱹᱜ ᱠᱚ ᱜᱚᱡ ᱦᱚᱪᱚᱭᱮᱱᱟ᱾ ᱟᱨ ᱱᱤᱛᱚᱜ ᱦᱚᱸ ᱧᱮᱞᱚᱜ ᱠᱟᱱᱟ, ᱤᱭᱩᱴᱩᱵᱽ ᱠᱚᱨᱮ ᱵᱚᱱ ᱧᱮᱞ ᱞᱮᱠᱷᱟᱡ ᱡᱮ ᱟᱵᱚᱣᱟᱜ ᱦᱟᱥᱟ ᱡᱟᱭᱜᱟ ᱨᱮᱭᱟᱜ ᱠᱚ ᱞᱟᱹᱲᱦᱟᱹᱭ ᱠᱟᱱᱟ ᱩᱱᱠᱩ ᱪᱷᱟᱹᱛᱤᱠ ᱵᱟᱞᱟ ᱠᱚᱲᱟ ᱠᱚ ᱟᱵᱚᱨᱮᱱ ᱠᱩᱲᱤ ᱫᱚᱦᱚ ᱠᱟᱛᱮ᱾ ᱟᱨ ᱵᱩᱡᱽ ᱫᱟᱲᱮᱭᱟᱜᱼᱟ ᱵᱚᱱ ᱛᱤᱱᱟᱹᱜ ᱪᱮᱫ ᱠᱷᱟᱹᱛᱤᱨ ᱛᱮ ᱱᱚᱣᱟ ᱠᱚ ᱦᱩᱭᱩᱜ ᱠᱟᱱᱟ᱾ ᱟᱨ ᱪᱮᱫ ᱱᱩᱭ ᱫᱚ ᱡᱟᱦᱟᱸᱭ ᱫᱚ ᱵᱟᱝᱞᱟᱫᱮᱥ ᱠᱷᱚᱱ ᱩᱱᱤ ᱠᱩᱲᱤ ᱦᱮᱡ ᱠᱟᱱ, ᱪᱮᱫ ᱟᱵᱚ ᱤᱱᱰᱤᱭᱟᱭ ᱦᱟᱛᱟᱣᱟ ᱥᱮ ᱟᱵᱚ ᱡᱷᱟᱲᱠᱷᱚᱸᱰ ᱮ ᱦᱟᱛᱟᱣᱟ? ᱚᱱᱠᱟᱱᱟᱜ ᱵᱟᱝ ᱠᱟᱱᱟ, ᱮᱠᱮᱱ ᱫᱩᱞᱟᱹᱲ ᱠᱷᱟᱹᱛᱤᱨ ᱛᱮ 3 ᱥᱟᱞᱮ ᱤᱱᱛᱮᱡᱟᱨ ᱠᱮᱫᱟ᱾ ᱟᱨ ᱦᱮᱡ ᱮᱱᱟ ᱟᱵᱚ ᱥᱟᱱᱛᱟᱞ ᱨᱮ ᱵᱟᱯᱞᱟᱭᱮᱱᱟ᱾ ᱟᱨ ᱟᱵᱚᱣᱟᱜ ᱴᱨᱟᱰᱤᱥᱚᱱᱟᱞ ᱨᱮ ᱦᱤᱡᱩᱜ ᱤᱧ ᱢᱮᱱᱟ, ᱟᱥᱟᱜ ᱠᱟᱹᱱᱟᱹᱧ᱾ ᱟᱨ ᱯᱨᱚᱠᱟᱥ ᱫᱟ ᱟᱢ ᱴᱷᱮᱱ ᱜᱮ ᱵᱷᱤᱰᱤᱭᱳ ᱠᱚ ᱵᱮᱱᱟᱣ ᱤᱫᱤᱭ ᱵᱮᱱ, ᱟᱨ ᱱᱚᱝᱠᱟ ᱜᱮ ᱠᱚᱱᱴᱤᱱᱤᱭᱩ ᱛᱟᱦᱮᱱ ᱵᱮᱱ᱾ ᱟᱨ ᱪᱮᱫ ᱤᱧ ᱢᱮᱱᱟ, ᱦᱤᱞᱤ ᱡᱚᱛᱚᱣᱟᱜ ᱪᱮᱫ ᱢᱮ, ᱟᱨ ᱟᱵᱚ ᱥᱟᱱᱛᱟᱲ ᱛᱮ ᱨᱚᱲ ᱪᱮᱫ ᱟᱭ ᱢᱮ᱾ ᱟᱨ ᱟᱵᱚ ᱞᱮᱠᱟ ᱡᱟᱦᱟᱸ ᱫᱚ ᱟᱵᱚ ᱟᱹᱨᱤᱪᱟᱹᱞᱤ ᱢᱮᱱᱟᱜ ᱛᱟᱵᱚᱱ, ᱟᱹᱰᱤ ᱫᱩᱞᱟᱹᱲ ᱜᱮᱭᱟ, ᱟᱹᱰᱤ ᱢᱚᱡᱽ ᱟᱹᱨᱤᱪᱟᱹᱞᱤ ᱠᱟᱱᱟ᱾ ᱟᱨ ᱱᱚᱣᱟ ᱟᱹᱨᱤᱪᱟᱹᱞᱤ ᱡᱟᱣᱜᱮ ᱡᱟᱭᱡᱩᱜᱽ ᱛᱟᱦᱮᱱ ᱛᱟᱵᱚᱱ᱾ ᱴᱷᱤᱠ ᱜᱮᱭᱟ, ᱟᱨ ᱵᱟᱹᱠᱤ ᱫᱚ ᱥᱟᱱᱟᱢ ᱦᱚᱲ ᱵᱩᱡᱷᱟᱹᱣᱟᱱ ᱦᱚᱲ ᱠᱟᱱᱟ ᱵᱚᱱ, ᱟᱵᱚ ᱵᱩᱡᱷᱟᱹᱣᱟ᱾ ᱟᱨ ᱞᱟᱭᱤᱠ ᱫᱚᱯᱮ ᱞᱟᱭᱤᱠ ᱮᱫ ᱠᱟᱱ ᱜᱮᱭᱟ, ᱥᱟᱵᱥᱠᱨᱟᱭᱤᱵ ᱯᱮ ᱥᱟᱵᱥᱠᱨᱟᱭᱤᱵ ᱠᱟᱱ ᱜᱮᱭᱟ, ᱟᱹᱰᱤ ᱠᱚᱢ ᱯᱮ ᱞᱟᱭᱤᱠ ᱥᱟᱵᱥᱠᱨᱟᱭᱤᱵ ᱮᱫᱟ᱾ ᱟᱨ ᱚᱱᱟᱛᱤᱧ ᱢᱮᱱᱟ, ᱤᱧ ᱢᱳᱴᱤᱵᱷᱮᱥᱚᱱ ᱵᱟᱠᱷᱨᱟ ᱛᱷᱚᱲᱟ ᱞᱟᱭᱤᱠ ᱧᱚᱜ ᱛᱤᱧ ᱯᱮ ᱟᱨ ᱥᱟᱵᱥᱠᱨᱟᱭᱤᱵ ᱧᱚᱜ ᱯᱮ᱾ ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱱ ᱯᱷᱚᱞᱳ ᱛᱚᱨᱟᱭ ᱯᱮ᱾ ᱟᱨ ᱪᱮᱫ ᱤᱧ ᱢᱮᱱᱟ, ᱠᱟᱹᱴᱤᱡ ᱠᱨᱤᱭᱮᱴᱟᱨ ᱠᱟᱹᱱᱟᱹᱧ, ᱠᱩᱨᱩᱢᱩᱴᱩ ᱨᱮ ᱢᱤᱱᱟᱹᱧᱟ᱾ ᱟᱨ ᱡᱟᱦᱟᱸ ᱨᱮ ᱜᱟᱹᱞᱛᱤ ᱦᱩᱭᱩᱜ ᱠᱟᱱ ᱠᱷᱟᱱ ᱠᱚᱢᱮᱱᱴ ᱨᱮ ᱞᱟᱹᱭ ᱛᱟᱵᱚᱱ ᱯᱮ, ᱟᱨ ᱤᱧ ᱛᱮ ᱥᱩᱫᱷᱟᱹᱨ ᱤᱧ ᱠᱩᱨᱩᱢᱩᱴᱩᱭᱟ᱾ ᱴᱷᱤᱠ ᱜᱮᱭᱟ, ᱢᱟ ᱟᱪᱪᱷᱟ᱾